ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱟᱞᱟ ᱴᱚᱞᱟ ᱢᱟᱹᱡᱷᱤ ᱵᱟᱵᱟ, ᱢᱟᱹᱡᱷᱤ ᱜᱚᱜᱚ, ᱟᱯᱮ ᱴᱷᱮᱱ ᱞᱮ ᱟᱹᱨᱡᱤᱭᱮᱫ ᱠᱟᱱ, ᱟᱞᱮ ᱫᱚ ᱵᱩᱫ ᱟᱹᱠᱤᱞ, ᱫᱤᱞ ᱟᱨ ᱫᱟᱲᱮ ᱮᱢᱟᱣᱟᱞᱮ ᱯᱮ᱾ ᱡᱮᱢᱚᱱ ᱵᱟᱵᱟ ᱫᱚ, ᱵᱚᱭᱦᱟ ᱫᱚ, ᱢᱤᱥᱨᱟ ᱫᱚ, ᱥᱩᱠ ᱨᱮ ᱫᱩᱠ ᱨᱮ ᱢᱤᱢᱤᱫ ᱚᱠᱛᱚ ᱨᱮᱞᱮ ᱜᱚᱲᱚ ᱫᱟᱲᱮᱭᱟᱠᱚ ᱢᱟ᱾ ᱧᱩᱛ ᱠᱷᱚᱱ ᱢᱟᱨᱥᱟᱞ ᱛᱮ ᱥᱩᱛᱩᱜ ᱤᱫᱤ ᱠᱟᱞᱮ ᱯᱮ᱾ ᱵᱟᱹᱲᱤᱡ ᱟᱨ ᱦᱤᱝᱥᱟᱹᱵᱟᱫᱤ ᱠᱷᱚᱱ ᱥᱟᱦᱟ ᱠᱟᱛᱮ ᱫᱚᱦᱚ ᱠᱟᱞᱮ ᱯᱮ᱾ ᱦᱟᱺᱰᱤ ᱯᱟᱹᱣᱨᱟᱹ ᱟᱨ ᱱᱮᱥᱟ ᱠᱷᱚᱱ ᱥᱟᱦᱟ ᱠᱟᱛᱮ ᱥᱩᱛᱩᱜ ᱠᱟᱞᱮ ᱯᱮ᱾ ᱜᱷᱟᱨᱚᱸᱡᱽ ᱟᱨ ᱟᱛᱳ ᱨᱮ ᱥᱩᱠ ᱟᱨ ᱥᱟᱱᱛᱤ ᱛᱟᱦᱮᱱ ᱛᱟᱞᱮ ᱢᱟ᱾ ᱜᱟᱹᱭ ᱰᱟᱝᱨᱟ, ᱡᱤᱵᱽ ᱡᱤᱭᱟᱹᱞᱤ ᱱᱟᱯᱟᱭ ᱛᱮᱠᱚ ᱛᱟᱦᱮᱱ ᱛᱟᱞᱮ ᱢᱟ᱾ ᱟᱛᱳ ᱨᱮ ᱨᱩᱣᱟᱹ ᱦᱟᱹᱥᱩ ᱟᱞᱚᱯᱮ ᱥᱤᱨᱡᱟᱹᱣ ᱦᱚᱪᱚᱭᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱤᱛ ᱵᱚᱱ ᱧᱮᱞ ᱮᱫᱟ ᱮᱥᱴᱤ ᱡᱩᱢᱤᱫ ᱟᱨ ᱮᱥᱴᱤ ᱡᱩᱢᱤᱫ ᱨᱮ ᱥᱟᱱᱟᱢ ᱠᱚ ᱥᱟᱹᱜᱩᱱ ᱡᱚᱦᱟᱨ᱾ ᱟᱨ ᱱᱮ ᱦᱟᱞᱮ ᱵᱚᱱ ᱧᱮᱞᱮᱫ ᱠᱟᱱᱟ ᱡᱟᱦᱟᱸ ᱫᱚ ᱥᱟᱱᱛᱷᱟᱞ ᱯᱟᱨᱜᱟᱱᱟ ᱫᱩᱢᱠᱟ ᱯᱟᱦᱴᱟ ᱥᱮᱱ ᱠᱷᱚᱱ ᱡᱟᱦᱟᱸ ᱫᱚ ᱢᱤᱫ ᱯᱷᱩᱴᱮᱡᱽ ᱵᱷᱟᱭᱨᱟᱞᱚᱜ ᱠᱟᱱᱟ ᱣᱟᱴᱥᱮᱯ ᱜᱨᱩᱯ ᱨᱮ, ᱡᱟᱦᱟᱸ ᱫᱚᱵᱚᱱ ᱧᱮᱞ ᱧᱟᱢᱮᱫ ᱠᱚᱣᱟ ᱢᱟᱹᱡᱷᱤ ᱛᱷᱟᱱ ᱨᱮ ᱠᱩᱲᱤ ᱜᱤᱫᱽᱨᱟᱹ ᱟᱨ ᱵᱟᱝ ᱠᱚᱲᱟ ᱜᱤᱫᱽᱨᱟᱹ ᱤᱫᱤ ᱠᱟᱛᱮ ᱵᱚᱸᱜᱟ ᱵᱩᱨᱩ ᱠᱟᱹᱢᱤ ᱦᱚᱨᱟ ᱠᱚ ᱠᱟᱹᱢᱤ ᱠᱟᱱᱟ᱾ ᱛᱮᱦᱮᱧ ᱵᱚᱱ ᱦᱩᱫᱤᱥᱟ ᱡᱮ ᱱᱚᱣᱟ ᱠᱷᱚᱱ ᱢᱟᱲᱟᱝ ᱨᱮ ᱥᱟᱱᱟᱢ ᱦᱚᱲ ᱠᱚᱜᱮ ᱱᱚᱝᱠᱟ ᱵᱟᱝᱵᱚᱱ ᱧᱮᱞ ᱛᱤᱭᱳᱜ ᱠᱟᱱ ᱛᱟᱦᱮᱸᱫ, ᱡᱟᱦᱟᱸ ᱫᱚ ᱢᱮᱥᱟ ᱠᱟᱛᱮ ᱡᱟᱦᱮᱨ ᱛᱷᱟᱱ ᱟᱨ ᱢᱟᱹᱡᱷᱤ ᱛᱷᱟᱱ ᱪᱮᱛᱟᱱ ᱨᱮᱠᱚ ᱵᱚᱸᱜᱟ ᱵᱩᱨᱩᱭᱮᱫ ᱠᱟᱱ ᱛᱟᱦᱮᱱᱟ ᱢᱮᱱᱛᱮ᱾ ᱢᱮᱱᱠᱷᱟᱱ ᱱᱤᱛ ᱥᱟᱱᱟᱢ ᱞᱮᱠᱟᱱᱟᱜ ᱠᱟᱛᱷᱟ ᱠᱚ ᱵᱩᱡᱽ ᱫᱟᱨᱟᱢ ᱠᱮᱫᱟ ᱟᱨ ᱵᱟᱝ ᱱᱚᱣᱟ ᱢᱤᱫᱴᱟᱝ ᱡᱟᱜᱽᱣᱟᱨᱚᱜ ᱨᱮ ᱟᱹᱰᱤ ᱢᱟᱨᱟᱝ ᱞᱟᱹᱠᱛᱤ ᱠᱟᱱᱟ ᱟᱵᱚ ᱠᱚ ᱛᱟᱞᱟᱨᱮ, ᱡᱟᱦᱟᱸ ᱫᱚ ᱡᱟᱦᱮᱨ ᱵᱚᱸᱜᱟ ᱦᱚᱲ ᱛᱟᱞᱟᱨᱮ᱾ ᱛᱮᱦᱮᱧ ᱚᱱᱟ ᱰᱟᱦᱟᱨ ᱜᱮ ᱟᱨ ᱚᱱᱟ ᱦᱚᱨ ᱜᱮᱠᱚ ᱯᱟᱸᱡᱟ ᱟᱠᱟᱫ ᱛᱟᱵᱚᱱᱟ ᱛᱮᱦᱮᱧ ᱥᱟᱱᱟᱢ ᱡᱮᱜᱮᱛ ᱡᱟᱠᱟᱛ ᱨᱮᱱ ᱦᱚᱲ ᱠᱚ, ᱡᱟᱦᱟᱸ ᱫᱚ ᱥᱟᱱᱛᱷᱟᱞ ᱯᱟᱨᱜᱟᱱᱟ ᱯᱟᱦᱴᱟ ᱥᱮᱫ ᱠᱷᱚᱱ ᱱᱚᱣᱟ ᱠᱚ ᱯᱷᱩᱴᱮᱡᱽ ᱡᱟᱦᱟᱸ ᱵᱷᱟᱭᱨᱟᱞᱚᱜ ᱠᱟᱱ, ᱱᱚᱣᱟ ᱫᱚ ᱠᱟᱹᱢᱤ ᱚᱠᱛᱮ ᱨᱮᱭᱟᱜ ᱯᱷᱳᱴᱳ ᱠᱟᱱ ᱜᱮᱭᱟ᱾ ᱡᱟᱦᱟᱸ ᱫᱚᱵᱚᱱ ᱧᱮᱞᱮᱫ ᱠᱟᱱᱟ ᱢᱟᱹᱡᱷᱤ ᱛᱷᱟᱱ ᱪᱮᱛᱟᱱ ᱨᱮ ᱥᱟᱱᱟᱢ ᱦᱚᱲ ᱠᱚᱠᱚ ᱵᱚᱸᱜᱟ ᱵᱩᱨᱩᱭᱮᱫ ᱠᱟᱱᱟ ᱟᱨ ᱵᱟᱝ ᱟᱠᱚᱣᱟᱜ ᱥᱟᱯᱟᱵ ᱠᱚᱠᱚ ᱟᱹᱜᱩ ᱟᱠᱟᱫ ᱛᱟᱠᱚᱣᱟ, ᱡᱟᱦᱟᱸ ᱫᱚ ᱪᱮᱫ ᱪᱮᱫ ᱠᱚ ᱵᱚᱱ ᱵᱚᱸᱜᱟ ᱵᱩᱨᱩᱭᱟ ᱚᱱᱟ ᱠᱚ ᱡᱤᱱᱤᱥ ᱠᱚ ᱟᱹᱜᱩ ᱟᱠᱟᱫᱼᱟ᱾ ᱟᱨ ᱱᱚᱝᱠᱟ ᱠᱟᱛᱮ ᱡᱟᱦᱟᱸ ᱫᱚ ᱱᱟᱦᱟᱜ ᱥᱟᱱᱛᱷᱟᱞ ᱯᱟᱨᱜᱟᱱᱟ ᱟᱥᱮ ᱯᱟᱥᱮ ᱥᱟᱱᱟᱢ ᱴᱚᱞᱟ ᱴᱟᱹᱴᱤ ᱨᱮᱜᱮ ᱥᱟᱱᱟᱢ ᱥᱚᱢᱟᱡᱽ ᱨᱮᱱ ᱦᱚᱲ ᱢᱤᱢᱤᱫ ᱢᱤᱢᱤᱫ ᱢᱟᱹᱡᱷᱤ ᱠᱚ ᱧᱟᱯᱟᱢ ᱠᱟᱛᱮ ᱟᱨ ᱛᱮᱦᱮᱧ ᱥᱚᱢᱟᱡᱽ ᱨᱮᱱ ᱦᱚᱲ ᱥᱟᱱᱟᱢ ᱴᱚᱞᱟ ᱴᱚᱞᱟ ᱟᱛᱳ ᱟᱛᱳ ᱥᱮᱱ ᱠᱟᱛᱮ ᱥᱟᱱᱟᱢ ᱦᱚᱲ ᱠᱚ ᱡᱟᱜᱽᱨᱩᱠ ᱮᱫ ᱠᱚᱣᱟ ᱡᱮ ᱟᱵᱚᱨᱮᱱ ᱦᱚᱲ ᱥᱮ ᱡᱟᱦᱮᱨ ᱵᱚᱸᱜᱟᱜ ᱦᱚᱲ ᱥᱮ ᱢᱟᱺᱡᱷᱤ ᱛᱷᱟᱱ ᱵᱚᱸᱜᱟᱜ ᱦᱚᱲ ᱫᱚ ᱥᱟᱱᱟᱢ ᱞᱮᱠᱟᱱ ᱠᱚ ᱦᱚᱲ ᱠᱚ ᱵᱚᱸᱜᱟ ᱵᱩᱨᱩ ᱫᱟᱲᱮᱭᱟᱜᱼᱟ᱾ ᱢᱮᱛᱟᱜ ᱢᱮ ᱠᱩᱲᱤ ᱦᱚᱲ ᱠᱚ, ᱜᱚᱜᱚ ᱦᱚᱲ ᱠᱚ, ᱵᱟᱵᱟ ᱦᱚᱲ ᱠᱚ, ᱠᱚᱲᱟ ᱠᱚ, ᱥᱟᱱᱟᱢ ᱢᱮᱥᱟ ᱠᱟᱛᱮ ᱵᱚᱱ ᱵᱚᱸᱜᱟ ᱵᱩᱨᱩ ᱫᱟᱲᱮᱭᱟᱜᱼᱟ᱾ ᱟᱨ ᱱᱚᱝᱠᱟᱱᱟᱜ ᱠᱟᱛᱷᱟ ᱤᱫᱤ ᱠᱟᱛᱮ ᱱᱤᱛᱚᱜ ᱱᱚᱜᱼᱚᱭ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱫᱚ ᱥᱟᱱᱛᱟᱞ ᱯᱟᱨᱜᱟᱱᱟ ᱨᱮᱭᱟᱜ ᱪᱤᱛᱟᱹᱨ ᱠᱟᱱᱟ, ᱡᱟᱦᱟᱸ ᱫᱚ ᱱᱤᱛ ᱟᱵᱚᱣᱟᱜ ᱥᱚᱢᱟᱡᱽ ᱨᱮ ᱟᱹᱰᱤ ᱜᱟᱱ ᱦᱚᱲ ᱫᱚ ᱵᱟᱝ ᱠᱚ ᱮᱵᱷᱮᱱ ᱠᱟᱱ ᱛᱟᱵᱚᱱᱟ, ᱥᱮ ᱟᱵᱚᱨᱮᱱ ᱡᱟᱦᱟᱸ ᱛᱤᱱᱟᱹᱜ ᱜᱮ ᱢᱟᱺᱡᱷᱤ ᱵᱟᱵᱟ ᱠᱚ ᱟᱨ ᱵᱟᱝ ᱞᱮᱠᱷᱟ ᱡᱚᱱᱟ ᱠᱚ ᱢᱮᱱᱟᱜ ᱠᱚᱣᱟ, ᱱᱤᱛ ᱫᱷᱟᱹᱨᱤᱡ ᱛᱮ ᱥᱚᱢᱟᱡᱽ ᱨᱮᱭᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱫᱚ ᱱᱤᱛ ᱫᱷᱟᱹᱨᱤᱡ ᱛᱮ ᱮᱱᱦᱚᱸ ᱵᱮᱥ ᱫᱷᱟᱨᱟ ᱛᱮ ᱵᱟᱝ ᱠᱚ ᱵᱟᱰᱟᱭ ᱟᱠᱟᱫ ᱛᱟᱵᱚᱱ ᱠᱟᱨᱚᱱ ᱛᱮ ᱛᱮᱦᱮᱧ ᱫᱤᱫᱤ ᱛᱟᱠᱚ, ᱜᱚᱜᱚ ᱛᱟᱠᱚ ᱥᱮ ᱡᱟᱦᱟᱸ ᱛᱤᱱᱟᱹᱜ ᱜᱮ ᱵᱷᱟᱭ ᱵᱩᱦᱤᱱ ᱢᱮᱱᱟᱜ ᱠᱚᱣᱟ, ᱩᱱᱠᱩ ᱛᱮᱦᱮᱧ ᱵᱟᱝ ᱠᱚ ᱫᱮᱡ ᱦᱚᱪᱚ ᱠᱚ ᱠᱟᱱᱟ᱾ ᱛᱮᱦᱮᱧ ᱱᱚᱣᱟ ᱵᱟᱰᱟᱭᱚᱜ ᱟᱹᱰᱤ ᱡᱟᱹᱨᱩᱲ ᱠᱟᱱᱟ, ᱱᱚᱣᱟ ᱥᱚᱢᱟᱡᱽ ᱨᱮᱭᱟᱜ ᱠᱟᱹᱢᱤ ᱦᱚᱨᱟ ᱪᱮᱫ ᱠᱟᱱᱟ ᱢᱮᱱᱛᱮ ᱱᱚᱣᱟ ᱵᱟᱰᱟᱭ ᱟᱹᱰᱤ ᱞᱟᱹᱠᱛᱤ ᱠᱟᱱᱟ᱾ ᱟᱹᱰᱤ ᱜᱟᱱ ᱡᱟᱭᱜᱟ ᱨᱮᱜᱮ ᱵᱚᱱ ᱫᱟᱬᱟ ᱟᱠᱟᱫ ᱟᱵᱚ ᱦᱚᱸ, ᱥᱮ ᱴᱷᱟᱶ ᱴᱷᱟᱶ ᱛᱮᱵᱚᱱ ᱫᱟᱬᱟ ᱟᱠᱟᱫ, ᱱᱚᱝᱠᱟ ᱱᱟᱦᱟᱜ ᱵᱟᱝ ᱧᱮᱞ ᱟᱠᱟᱱᱟ ᱡᱟᱦᱟᱸ ᱫᱚ ᱜᱚᱜᱚ ᱛᱟᱠᱚ ᱟᱨ ᱵᱟᱝ ᱫᱤᱫᱤ ᱛᱟᱠᱚ ᱢᱮᱥᱟ ᱠᱟᱛᱮ ᱵᱚᱸᱜᱟ ᱵᱩᱨᱩ ᱦᱩᱭᱩᱜ ᱠᱟᱱᱟ ᱢᱮᱱᱛᱮ᱾ ᱛᱮᱦᱮᱧ ᱟᱵᱚ ᱥᱟᱱᱛᱟᱞ ᱯᱟᱨᱜᱟᱱᱟ ᱨᱮᱭᱟᱜ ᱡᱟᱦᱟᱸ ᱫᱚ ᱫᱩᱢᱠᱟ ᱯᱟᱦᱴᱟ ᱥᱮᱫ ᱠᱷᱚᱱ ᱡᱟᱦᱟᱸ ᱯᱷᱩᱴᱮᱡᱽ ᱧᱮᱞᱚᱜ ᱠᱟᱱ, ᱱᱚᱣᱟ ᱯᱷᱩᱴᱮᱡᱽ ᱧᱮᱞᱛᱮ ᱥᱟᱱᱟᱢ ᱦᱚᱲ ᱠᱚ ᱛᱮᱦᱮᱧ ᱟᱹᱰᱤ ᱨᱟᱹᱥᱠᱟᱹ ᱠᱚ ᱟᱴᱠᱟᱨ ᱠᱟᱫᱟ ᱡᱮ ᱵᱟᱝ ᱟᱵᱚᱨᱮᱱ ᱜᱚᱜᱚ ᱛᱟᱠᱚ ᱥᱮ ᱫᱤᱫᱤ ᱛᱟᱠᱚ ᱦᱚᱸ ᱡᱟᱦᱮᱨ ᱵᱚᱸᱜᱟ ᱟᱨ ᱵᱟᱝ ᱢᱟᱺᱡᱷᱤ ᱛᱷᱟᱱ ᱵᱚᱸᱜᱟᱜ ᱨᱮ ᱫᱟᱣ ᱠᱚ ᱧᱟᱢ ᱠᱟᱫᱟ ᱢᱮᱱᱛᱮ᱾ ᱱᱚᱣᱟ ᱠᱟᱹᱢᱤ ᱦᱚᱨᱟ ᱫᱚ ᱥᱚᱢᱟᱡᱽ ᱨᱮᱱ ᱡᱟᱦᱟᱸ ᱛᱤᱱᱟᱹᱜ ᱜᱮ ᱟᱹᱭᱩᱨᱤᱭᱟᱹ ᱠᱚ ᱢᱮᱱᱟᱜ ᱠᱚᱣᱟ, ᱛᱮᱦᱮᱧ ᱟᱹᱰᱤ ᱱᱟᱯᱟᱭ ᱦᱚᱨ ᱰᱟᱦᱟᱨ ᱠᱚ ᱥᱮᱸᱫᱽᱨᱟ ᱟᱠᱟᱫᱟ ᱟᱨ ᱵᱟᱝ ᱠᱚ ᱟᱹᱭᱩᱨ ᱟᱠᱟᱫᱟ ᱱᱚᱣᱟ᱾ ᱵᱚᱸᱜᱟ ᱵᱩᱨᱩ ᱠᱟᱛᱷᱟ ᱥᱟᱱᱟᱢ ᱱᱚᱣᱟ ᱠᱚ ᱞᱟᱹᱭ ᱟᱹᱰᱤ ᱫᱚᱨᱠᱟᱨᱚᱜ ᱠᱟᱱᱟ᱾ ᱪᱮᱫᱟᱜ ᱛᱮᱦᱮᱧ ᱟᱵᱚᱨᱮᱱ ᱜᱤᱫᱽᱨᱟᱹ ᱠᱚ ᱥᱮ ᱡᱟᱦᱟᱸ ᱛᱤᱱᱟᱹᱜ ᱜᱮᱠᱚ ᱦᱟᱨᱟ ᱢᱟᱨᱟᱝ ᱠᱟᱱ ᱛᱟᱵᱚᱱ, ᱚᱞ ᱯᱟᱲᱦᱟᱣ ᱠᱟᱱ ᱛᱟᱵᱚᱱ, ᱟᱵᱚᱣᱟᱜ ᱥᱚᱢᱟᱡᱽ ᱨᱮᱭᱟᱜ ᱡᱟᱦᱟᱸ ᱫᱚ ᱟᱹᱨᱤᱪᱟᱹᱞᱤ ᱨᱮᱭᱟᱜ ᱠᱟᱛᱷᱟ ᱠᱚ ᱟᱨ ᱵᱟᱝ ᱢᱟᱺᱡᱷᱤ ᱛᱷᱟᱱ ᱨᱮᱭᱟᱜ ᱵᱚᱸᱜᱟ ᱵᱩᱨᱩ ᱠᱟᱛᱷᱟ ᱠᱚ ᱵᱟᱝ ᱠᱚ ᱵᱟᱲᱟᱭ ᱠᱟᱨᱚᱱ ᱛᱮ ᱛᱮᱦᱮᱧ ᱮᱴᱟᱜ ᱥᱮᱱ ᱦᱚᱸᱠᱚ ᱛᱟᱲᱟᱢ ᱞᱟᱦᱟᱭᱮᱫ ᱠᱟᱱ ᱛᱟᱵᱚᱱᱟ᱾ ᱛᱮᱦᱮᱧ ᱡᱟᱦᱟᱸ ᱛᱤᱱᱟᱹᱜ ᱜᱮ ᱡᱟᱦᱮᱨ ᱵᱚᱸᱜᱟᱜ ᱦᱚᱲ ᱢᱮᱱᱟᱜ ᱵᱚᱱᱟ ᱥᱮ ᱢᱟᱺᱡᱷᱤ ᱛᱷᱟᱱ ᱵᱚᱸᱜᱟᱜ ᱦᱚᱲ ᱢᱮᱱᱟᱜ ᱵᱚᱱᱟ, ᱥᱟᱱᱟᱢ ᱦᱚᱲ ᱫᱚ ᱪᱤᱨᱜᱟᱹᱞᱚᱜ ᱟᱹᱰᱤ ᱡᱟᱹᱨᱩᱲᱚᱜ ᱠᱟᱱᱟ ᱟᱨ ᱵᱟᱝ ᱮᱵᱷᱮᱱᱚᱜ ᱟᱹᱰᱤ ᱡᱟᱹᱨᱩᱲᱚᱜ ᱠᱟᱱᱟ᱾ ᱛᱮᱦᱮᱧ ᱥᱟᱱᱟᱢ ᱦᱚᱲ ᱠᱚ ᱥᱚᱢᱟᱡᱽ ᱨᱮᱱ ᱞᱟᱹᱭ ᱟᱠᱚ ᱡᱟᱹᱨᱩᱲ ᱠᱟᱱᱟ ᱡᱮ ᱥᱟᱱᱟᱢ ᱟᱛᱳ ᱴᱚᱞᱟ ᱨᱮᱜᱮ ᱡᱟᱦᱟᱸ ᱫᱚ ᱢᱟᱺᱡᱷᱤ ᱛᱷᱟᱱ ᱨᱮ ᱥᱟᱯᱛᱟᱦᱤᱠ ᱵᱚᱸᱜᱟ ᱵᱩᱨᱩ ᱫᱚ ᱮᱛᱚᱦᱚᱵ ᱟᱹᱰᱤ ᱡᱟᱹᱨᱩᱲᱚᱜ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱟᱨᱟᱝ ᱵᱩᱨᱩ, ᱛᱟᱞᱟ ᱴᱚᱞᱟ ᱢᱟᱹᱡᱷᱤ ᱵᱟᱵᱟ, ᱢᱟᱹᱡᱷᱤ ᱜᱚᱜᱚ, ᱟᱯᱮ ᱴᱷᱮᱱ ᱞᱮ ᱟᱹᱨᱡᱤᱭᱮᱫ ᱠᱟᱱ, ᱟᱞᱮ ᱫᱚ ᱵᱩᱫ ᱟᱹᱠᱤᱞ, ᱫᱤᱞ ᱟᱨ ᱫᱟᱲᱮ ᱮᱢᱟᱣᱟᱞᱮ ᱯᱮ᱾ ᱡᱮᱢᱚᱱ ᱵᱟᱵᱟ ᱫᱚ, ᱵᱚᱭᱦᱟ ᱫᱚ, ᱢᱤᱥᱨᱟ ᱫᱚ, ᱥᱩᱠ ᱨᱮ ᱫᱩᱠ ᱨᱮ ᱢᱤᱢᱤᱫ ᱚᱠᱛᱚ ᱨᱮᱞᱮ ᱜᱚᱲᱚ ᱫᱟᱲᱮᱭᱟᱠᱚ ᱢᱟ᱾ ᱧᱩᱛ ᱠᱷᱚᱱ ᱢᱟᱨᱥᱟᱞ ᱛᱮ ᱥᱩᱛᱩᱜ ᱤᱫᱤ ᱠᱟᱞᱮ ᱯᱮ᱾ ᱵᱟᱹᱲᱤᱡ ᱟᱨ ᱦᱤᱝᱥᱟᱹᱵᱟᱫᱤ ᱠᱷᱚᱱ ᱥᱟᱦᱟ ᱠᱟᱛᱮ ᱫᱚᱦᱚ ᱠᱟᱞᱮ ᱯᱮ᱾ ᱦᱟᱺᱰᱤ ᱯᱟᱹᱣᱨᱟᱹ ᱟᱨ ᱱᱮᱥᱟ ᱠᱷᱚᱱ ᱥᱟᱦᱟ ᱠᱟᱛᱮ ᱥᱩᱛᱩᱜ ᱠᱟᱞᱮ ᱯᱮ᱾ ᱜᱷᱟᱨᱚᱸᱡᱽ ᱟᱨ ᱟᱛᱳ ᱨᱮ ᱥᱩᱠ ᱟᱨ ᱥᱟᱱᱛᱤ ᱛᱟᱦᱮᱱ ᱛᱟᱞᱮ ᱢᱟ᱾ ᱜᱟᱹᱭ ᱰᱟᱝᱨᱟ, ᱡᱤᱵᱽ ᱡᱤᱭᱟᱹᱞᱤ ᱱᱟᱯᱟᱭ ᱛᱮᱠᱚ ᱛᱟᱦᱮᱱ ᱛᱟᱞᱮ ᱢᱟ᱾ ᱟᱛᱳ ᱨᱮ ᱨᱩᱣᱟᱹ ᱦᱟᱹᱥᱩ ᱟᱞᱚᱯᱮ ᱥᱤᱨᱡᱟᱹᱣ ᱦᱚᱪᱚᱭᱟ᱾ ᱡᱚᱦᱟᱨ ᱜᱚᱸᱥᱟᱭ ᱢᱟᱨᱟᱝ ᱵᱩᱨᱩ᱾ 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 ᱛᱟᱞᱟ ᱴᱚᱞᱟ ᱢᱟᱹᱡᱷᱤ ᱵᱟᱵᱟ᱾